ᱥᱟᱹᱜᱩᱱ ᱫᱟᱨᱟᱢ ᱡᱮᱛᱮ ᱜᱟᱛᱮ ᱠᱚ ᱟᱹᱞᱤᱧᱟᱜ ᱪᱮᱱᱮᱞ ᱨᱮ᱾ ᱟᱨ ᱛᱮᱦᱮᱧ ᱫᱚ ᱦᱩᱭᱩᱜ ᱠᱟᱱᱟ ᱦᱩᱰᱤᱧᱤᱡ ᱢᱟᱹᱭᱟᱜ ᱢᱮᱦᱮᱱᱫᱤ, ᱚᱱᱟ ᱢᱮᱦᱮᱱᱫᱤ ᱵᱷᱤᱰᱤᱭᱳ ᱱᱟᱦᱟᱜ ᱞᱤᱧ ᱫᱮᱠᱷᱟᱣᱮᱫᱼᱟ᱾ ᱱᱚᱰᱮ ᱫᱚ ᱵᱟᱵᱟ ᱛᱟᱠᱚ ᱠᱚ ᱫᱩᱲᱩᱵ ᱟᱠᱟᱱᱟ, ᱜᱟᱞᱢᱟᱨᱟᱜ ᱠᱟᱱᱟ ᱠᱤᱱ ᱢᱟᱢᱚ ᱥᱟᱞᱟᱜ, ᱠᱩᱢᱟᱹᱝ ᱥᱟᱞᱟᱜ, ᱦᱟᱛᱚᱢ ᱠᱩᱢᱟᱹᱝ᱾ ᱟᱨ ᱱᱚᱰᱮ ᱫᱚ ᱜᱤᱫᱽᱨᱟᱹ ᱠᱚ ᱢᱮᱦᱮᱱᱫᱤ ᱠᱚ ᱞᱟᱜᱟᱣᱮᱫ ᱠᱚᱣᱟ᱾ ᱛᱚᱵᱮ ᱵᱚᱱ ᱧᱮᱞᱟ ᱵᱚᱞᱮ᱾ ᱱᱚᱰᱮ ᱢᱮᱦᱮᱱᱫᱤ ᱨᱮᱭᱟᱜ ᱯᱨᱳᱜᱨᱟᱢ ᱛᱟᱞᱮ ᱥᱴᱟᱨᱴ ᱮᱱᱟ᱾ ᱯᱩᱨᱟᱹ ᱦᱟᱞᱞᱟ ᱜᱩᱞᱞᱟ ᱦᱩᱭᱩᱜ ᱠᱟᱱᱟ᱾ ᱟᱨ ᱢᱮᱦᱮᱱᱫᱤ ᱞᱟᱜᱟᱣ ᱞᱮ ᱮᱦᱚᱵ ᱠᱮᱫᱟ᱾ ᱟᱡᱨᱮᱱ ᱠᱚᱞᱮᱡᱽ ᱜᱟᱛᱮ ᱠᱩᱲᱤ ᱠᱚᱠᱚ ᱦᱮᱡ ᱟᱠᱟᱱᱟ, ᱠᱞᱟᱥᱢᱮᱴ ᱠᱚ ᱠᱚ ᱦᱮᱡ ᱟᱠᱟᱱᱟ᱾ ज़्यादा वायरल होने वाली है। ᱟᱫᱚ ᱟᱡᱨᱮᱱ ᱜᱟᱛᱮ ᱠᱚᱜᱮ ᱱᱤᱛᱚᱝ ᱫᱚ ᱢᱮᱦᱮᱱᱫᱤ ᱠᱚ ᱮᱦᱚᱵ ᱠᱮᱜᱼᱟ, ᱢᱮᱦᱮᱱᱫᱤ ᱞᱟᱜᱟᱣ᱾ ᱟᱨ ᱚᱧᱡᱚᱞᱤ ᱥᱚᱨᱫᱟᱨ ᱦᱚᱸ ᱢᱮᱦᱮᱱᱫᱤ ᱵᱞᱚᱜ ᱮ ᱵᱮᱱᱟᱣ ᱟᱠᱟᱫᱼᱟ, ᱧᱮᱞ ᱫᱟᱲᱮᱭᱟᱜᱼᱟ ᱯᱮ ᱟᱡᱟᱜ ᱵᱞᱚᱜ ᱨᱮ ᱪᱟᱞᱟᱣ ᱠᱟᱛᱮ᱾ ᱯᱩᱨᱟᱹ ᱢᱚᱥᱛᱤ ᱟᱛᱮ ᱞᱮ ᱵᱮᱱᱟᱣ ᱠᱮᱫᱟ, ᱯᱩᱨᱟᱹ ᱨᱟᱹᱥᱠᱟᱹ, ᱯᱩᱨᱟᱹ ᱞᱟᱸᱫᱟ᱾ अंजलि, इधर देखो, इतना हंस रही है जो। ये क्या बना रहा है? ᱢᱚᱡᱟᱠ ᱢᱚᱥᱛᱤ ᱛᱟᱦᱮᱸ ᱠᱟᱱ ᱜᱮᱭᱟ᱾ ᱚᱱᱟ ᱯᱚᱨᱮ ᱚᱞ ᱪᱤᱠᱤ ᱛᱮᱞᱮ ᱢᱮᱱᱮᱫᱼᱟ, ᱚᱞ ᱟᱵᱚᱱ ᱧᱩᱛᱩᱢ ᱨᱮ ᱛᱟᱹᱠᱤᱱ᱾ नीचे फोटो मत करिएगा, ऊपर कर दीजिए। लकीर से ऊपर। देखो, मेरा बन गया। ये ना लकीर है। इधर देखो, इधर देखो। अंजलि, इधर देखो, इतना हंस रही है जो। ये क्या बना रहा है? मेहंदी का ये नहीं पता है। गाना नहीं चल रहा। ᱢᱟᱨᱰᱤ ᱠᱤ ᱥᱟᱫᱤ ᱦᱮᱥᱴᱮᱜᱽ ᱵᱚᱱ ᱞᱟᱜᱟᱣ, ᱦᱮᱥᱴᱮᱜᱽ ᱢᱟᱨᱰᱤ ᱠᱤ ᱥᱟᱫᱤ ᱵᱚᱱ ᱞᱟᱜᱟᱣ ᱡᱚᱛᱚ ᱦᱚᱲ᱾ ᱟᱨ ᱡᱚᱛᱚ ᱦᱚᱲ ᱛᱤ ᱨᱮᱠᱚ ᱞᱟᱜᱟᱣ ᱟᱠᱟᱫ ᱜᱟᱛᱮ ᱠᱚ᱾ ᱟᱨ ᱚᱱᱟ ᱯᱚᱨᱮ ᱢᱮᱦᱮᱱᱫᱤ ᱠᱚ ᱮᱦᱚᱵ ᱠᱮᱜᱼᱟ᱾ ᱢᱟᱲᱟᱝ ᱫᱚ ᱧᱩᱛᱩᱢ ᱛᱟᱹᱠᱤᱱ ᱠᱚ ᱚᱞ ᱠᱮᱜᱼᱟ ᱥᱟᱱᱛᱟᱲ ᱚᱞ ᱪᱤᱠᱤ ᱛᱮᱜᱮ᱾ ᱟᱨ ᱚᱱᱟ ᱯᱚᱨᱮ ᱢᱮᱦᱮᱱᱫᱤ ᱠᱚᱢᱯᱞᱤᱴ ᱨᱮ ᱟᱹᱰᱤ ᱜᱷᱟᱹᱲᱤ ᱴᱟᱭᱤᱢ ᱞᱟᱜᱟᱣᱮᱱ ᱜᱮᱭᱟ᱾ ᱫᱩᱲᱩᱵ ᱫᱩᱲᱩᱵ ᱛᱮ ᱨᱟᱦᱟᱣ ᱪᱟᱵᱟᱭᱮᱱᱟ ᱵᱮᱪᱟᱨᱤ᱾ ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱜᱼᱟ? ᱟᱨ ᱚᱱᱟ ᱫᱚ ᱥᱮᱞᱯᱷᱤ ᱠᱟᱹᱡ ᱛᱟᱞᱮ ᱛᱟᱦᱮᱸ ᱠᱟᱱᱟ᱾ ᱞᱟᱭᱤᱠ, ᱠᱚᱢᱮᱱᱴ, ᱥᱮᱭᱟᱨ ᱯᱮ ᱛᱟᱵᱚᱱ᱾ ᱟᱨ ᱥᱟᱵᱥᱠᱨᱟᱭᱤᱵ ᱠᱟᱜ ᱯᱮ᱾